ᱟᱭᱳ ᱠᱚ, ᱫᱟᱹᱭ ᱠᱚ᱾ ᱢᱟᱨᱟᱜ ᱟᱭᱳ ᱠᱚ᱾ ᱢᱟ, ᱛᱤᱱᱟᱹᱜ ᱪᱮᱦᱨᱟ ᱪᱮᱦᱨᱟ ᱥᱟᱠᱟᱢ᱾ ᱥᱟᱹᱜᱩᱱ ᱥᱮᱛᱟᱜ ᱜᱟᱛᱮ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱚᱲᱟᱜ ᱠᱷᱚᱱ ᱫᱚᱞᱮ ᱚᱰᱚᱠ ᱮᱱᱟ ᱛᱟᱵᱚ, ᱵᱟᱹᱵᱩᱣᱟᱜ ᱢᱟᱢᱟ ᱚᱲᱟᱜ ᱠᱷᱚᱱ ᱫᱚ, ᱟᱞᱮ ᱚᱲᱟᱜ ᱠᱷᱚᱱ ᱫᱚ ᱚᱰᱚᱠ ᱟᱠᱟᱱᱟᱞᱮ᱾ ᱟᱨ ᱱᱚᱰᱮ ᱢᱚᱨᱰᱟ ᱨᱮ ᱱᱟᱦᱟᱜ ᱫᱟᱫᱟ ᱛᱟᱠᱚ ᱚᱲᱟᱜ ᱱᱟᱦᱟᱜ ᱞᱮ ᱵᱚᱞᱚ ᱛᱚᱨᱟ ᱟᱠᱟᱱᱟ᱾ ᱯᱷᱮᱠᱴᱨᱤ ᱥᱩᱨ ᱨᱮ ᱢᱮᱱᱟᱜ ᱞᱮᱭᱟ᱾ ᱪᱷᱚᱛᱩᱣᱟ ᱯᱷᱮᱠᱴᱨᱤ᱾ ᱪᱷᱚᱛᱩᱣᱟ ᱯᱷᱮᱠᱴᱨᱤ ᱟᱨ ᱪᱩᱲᱟ, ᱵᱟᱝᱟ, ᱵᱟᱫᱟᱢ ᱞᱟᱹᱰᱩ ᱯᱷᱮᱠᱴᱨᱤ ᱥᱩᱨ ᱨᱮ᱾ ᱟᱨ ᱨᱚᱲ ᱠᱚ ᱯᱟᱞᱮ ᱩᱱᱟᱹᱜ ᱱᱟᱦᱟᱜ ᱵᱟᱭ ᱟᱸᱡᱚᱢᱚᱜ ᱠᱟᱱᱟ᱾ ᱟᱨ ᱱᱤᱛᱚᱜ ᱨᱩᱣᱟᱹᱲ ᱜᱮ ᱱᱟᱦᱟᱜ ᱞᱮ ᱚᱰᱚᱠ ᱟᱠᱟᱱᱟ, ᱨᱩᱣᱟᱹᱲ ᱩᱛᱟᱹᱨᱚᱜ ᱠᱟᱱᱟᱞᱮ ᱦᱟᱸᱰᱮ ᱟᱵᱚ ᱚᱲᱟᱜ ᱜᱮ᱾ ᱛᱚ ᱚᱰᱚᱠ ᱟᱠᱟᱱᱟᱞᱮ, ᱛᱚ ᱢᱚᱨᱰᱟ ᱞᱮ ᱵᱚᱞᱚ ᱛᱚᱨᱟᱜ ᱠᱟᱱᱟ ᱱᱟᱦᱟᱜ ᱱᱚᱰᱮ, ᱢᱤᱫ ᱰᱚᱸᱰᱮᱠ ᱫᱩᱲᱩᱵ ᱵᱟᱲᱟ ᱧᱚᱜ ᱟᱛᱮᱱ, ᱠᱟᱛᱷᱟ ᱵᱟᱲᱟ ᱧᱚᱜ ᱟᱛᱮᱱ ᱱᱟᱦᱟᱜ ᱨᱩᱣᱟᱹᱲ ᱦᱩᱭᱩᱜᱼᱟ᱾ ᱟᱨ ᱵᱨᱚᱥ ᱜᱮ ᱵᱨᱚᱥ ᱦᱩᱭ ᱟᱠᱟᱱᱟ, ᱡᱚᱢ ᱠᱚᱫᱚ ᱵᱟᱝᱟ᱾ ᱟᱨ ᱩᱢ ᱠᱚᱦᱚᱸ ᱵᱟᱝᱟ ᱱᱟᱦᱟᱜ, ᱟᱬᱜᱟᱛ ᱨᱮ ᱨᱩᱣᱟᱹᱲ ᱥᱟᱱᱟᱭᱮᱫ ᱞᱮᱭᱟ, ᱚᱱᱟ ᱠᱷᱟᱹᱛᱤᱨ ᱛᱮ ᱟᱬᱜᱟᱛ ᱞᱮ ᱦᱮᱡ ᱮᱱᱟ᱾ ᱟᱨ ᱜᱚᱢᱠᱮ ᱫᱚ ᱛᱟᱵᱚᱱ ᱱᱚᱜᱼᱚᱭ ᱡᱚᱡᱚᱢ ᱠᱷᱚᱱ ᱴᱮᱥᱴ ᱮᱫᱟ ᱛᱟᱵᱚᱱ᱾ ᱚᱱᱟ ᱥᱩᱨ ᱨᱮᱠᱚ ᱵᱮᱱᱟᱣᱮᱫᱼᱟ ᱥᱮ, ᱜᱨᱩᱯ ᱵᱟᱞᱟ ᱠᱚ ᱵᱮᱱᱟᱣᱮᱫᱼᱟ᱾ ᱚᱱᱟ ᱫᱚ ᱤᱭᱟᱹ, ᱚᱱᱟ ᱡᱟᱦᱟᱸ ᱚᱝᱜᱚᱱᱵᱟᱲᱤ ᱨᱮᱠᱚ ᱮᱢᱚᱜ ᱠᱟᱱᱟ᱾ ᱦᱮᱸ᱾ ᱵᱟᱫᱟᱢ ᱜᱤᱫᱽᱨᱟᱹ ᱠᱚ, ᱞᱟᱹᱰᱩ᱾ ᱵᱟᱫᱟᱢ ᱯᱮᱴᱤᱥ᱾ ᱵᱟᱹᱵᱩ ᱠᱚ ᱮᱢ ᱧᱚᱜ ᱟᱠᱟᱫᱮᱭᱟ ᱚᱸᱰᱮ, ᱚᱸᱰᱮ ᱡᱚᱢ᱾ ᱟᱫᱚ ᱴᱮᱥᱴ ᱧᱚᱜ ᱮᱫᱟ, ᱚᱠᱟ ᱞᱮᱠᱟ ᱵᱩᱡᱷᱟᱹᱜ ᱠᱟᱱᱟ? ᱱᱚᱜᱼᱚᱭ ᱛᱟᱦᱞᱮ ᱱᱟᱦᱟᱜ, ᱱᱚᱜᱼᱚᱭ ᱫᱟᱫᱟ ᱛᱟᱠᱚ ᱚᱲᱟᱜ᱾ ᱮ ᱵᱟ, ᱦᱟᱱᱮ ᱦᱟᱭ ᱢᱮ᱾ ᱦᱟᱱᱮ, ᱦᱟᱱᱮ, ᱦᱟᱭ, ᱦᱟᱸᱰᱮ, ᱦᱟᱸᱰᱮ, ᱡᱚᱦᱟᱨ ᱦᱟᱸᱰᱮ᱾ ᱢᱮᱥᱮ, ᱡᱚᱦᱟᱨ ᱜᱚᱫ ᱠᱟᱜ ᱢᱮ, ᱡᱚᱦᱟᱨ᱾ ᱟᱨ ᱧᱮᱞ ᱧᱚᱜ ᱯᱮ ᱚᱠᱟ ᱞᱮᱠᱟ ᱠᱚ ᱵᱮᱱᱟᱣᱮᱫᱼᱟ᱾ ᱟᱨ ᱚᱸᱰᱮ ᱫᱚ ᱜᱨᱩᱯ ᱵᱟᱞᱟ ᱜᱮ ᱱᱟᱦᱟᱜ ᱠᱚ ᱵᱮᱱᱟᱣᱮᱫᱼᱟ, ᱛᱤᱱᱟᱹᱜ ᱴᱤ ᱤᱭᱟᱹ ᱪᱚ ᱱᱟᱦᱟᱜ, ᱚᱝᱜᱚᱱᱵᱟᱲᱤ ᱪᱚ ᱱᱟᱦᱟᱜ ᱠᱚ ᱥᱟᱯᱞᱟᱭᱮᱫᱼᱟ᱾ ᱛᱚ ᱪᱮᱫ ᱞᱮᱠᱟ ᱠᱚ ᱵᱮᱱᱟᱣᱮᱫᱼᱟ᱾ ᱱᱚᱜᱼᱚᱭ ᱱᱚᱝᱠᱟ ᱛᱟᱵᱚᱱ ᱱᱟᱦᱟᱜ ᱵᱟᱫᱟᱢ ᱟᱨ ᱚᱱᱟ ᱜᱩᱲ ᱱᱟᱦᱟᱜ ᱱᱚᱰᱮ ᱠᱚ ᱥᱮᱸᱜᱮᱞ ᱤᱭᱟᱹᱭᱮᱫᱼᱟ ᱠᱚ, ᱯᱷᱮᱴᱟᱣ ᱴᱷᱤᱠᱮᱜᱼᱟ ᱠᱚ, ᱛᱟᱨᱯᱚᱨᱮ ᱚᱱᱟ ᱤᱥᱤᱱ ᱞᱮᱱᱠᱷᱟᱱ ᱱᱟᱦᱟᱜ ᱠᱚ ᱞᱟᱹᱰᱩᱭᱟ᱾ ᱞᱮ ᱠᱤᱨᱤᱧᱮᱜᱼᱟ, ᱱᱚᱜᱼᱚᱭ ᱱᱚᱝᱠᱟ᱾ ᱚᱠᱟ ᱵᱮᱥ ᱧᱮᱞᱚᱜ ᱠᱟᱱᱟ, ᱵᱟᱞᱮ ᱴᱷᱟᱹᱣᱠᱟᱹ ᱫᱟᱲᱮᱭᱟᱜ ᱠᱟᱱᱟ᱾ ᱚᱱᱟ ᱫᱚ ᱦᱩᱰᱤᱧ ᱜᱮᱭᱟ ᱡᱮ᱾ ᱚᱱᱟ ᱫᱚ ᱦᱩᱰᱤᱧ ᱵᱳᱭ ᱠᱚᱨᱮ᱾ ᱫᱚᱠᱟᱱ ᱠᱚ ᱫᱮᱠᱷᱟᱣ ᱢᱮ᱾ ᱟᱵᱚ ᱱᱚᱛᱮ ᱞᱟᱰᱚ ᱥᱮᱫ ᱞᱮ ᱦᱮᱡ ᱞᱮᱱ ᱛᱟᱦᱮᱱ ᱟᱨ ᱦᱤᱡᱩᱜ ᱡᱚᱠᱷᱚᱱ ᱦᱚᱨ ᱠᱚᱫᱚ ᱱᱟᱦᱟᱜ ᱵᱟᱞᱮ ᱫᱮᱠᱷᱟᱣᱟᱫ ᱯᱮᱭᱟ᱾ ᱱᱚᱛᱮ ᱥᱚᱨᱜᱚᱰᱟ ᱠᱷᱚᱱ ᱯᱟᱨᱚᱢ ᱟᱨ ᱵᱚᱸᱜᱟ ᱞᱟᱹᱜᱤᱫ ᱞᱮ ᱦᱮᱡ ᱞᱮᱱᱟ᱾ ᱟᱨ ᱩᱱᱤ ᱡᱟᱦᱟᱸᱭ ᱱᱟᱦᱟᱜ ᱮ ᱵᱚᱸᱜᱟᱭᱟ, ᱩᱱᱤ ᱵᱟᱹᱪᱩᱜ ᱮᱭᱟ ᱛᱟᱵᱚ, ᱱᱟᱥᱮᱱᱟᱜ ᱠᱟᱹᱢᱤ ᱛᱟᱦᱮᱸ ᱠᱟᱱᱟ ᱫᱚ, ᱵᱟᱹᱪᱩᱜ ᱮᱭᱟ᱾ ᱟᱫᱚ ᱢᱟᱛᱠᱚᱢ ᱦᱟᱞᱟᱝ ᱪᱟᱞᱟᱣ ᱠᱟᱱᱟ᱾ ᱟᱞᱮ ᱵᱩᱨᱩ ᱫᱤᱥᱚᱢ ᱢᱟ ᱥᱮᱛᱟᱜ ᱮᱱ ᱠᱷᱟᱱ ᱜᱮ ᱢᱟᱛᱠᱚᱢ ᱦᱟᱞᱟᱝ ᱠᱚ ᱩᱴᱷᱟᱹᱜᱼᱟ᱾ ᱛᱚ ᱵᱟᱹᱱᱩᱜ ᱮᱭᱟ ᱱᱟᱦᱟᱜ᱾ ᱟᱨ ᱨᱩᱣᱟᱹᱲᱟᱞᱮ᱾ ᱨᱮᱸᱜᱮᱡᱮᱫ ᱞᱮᱭᱟ ᱟᱨ ᱵᱟᱹᱱᱩᱜ ᱮᱭᱟ ᱟᱨ ᱫᱟᱠᱟ ᱤᱫᱤ ᱠᱟᱛᱮ ᱪᱟᱞᱟᱣ ᱠᱟᱱᱟ ᱠᱚ ᱢᱮᱱᱮᱫᱼᱟ᱾ ᱟᱨ ᱚᱱᱟᱛᱮ ᱟᱞᱮ ᱦᱚᱸ ᱨᱮᱸᱜᱮᱡ ᱨᱮ ᱢᱮᱱᱟᱜ ᱞᱮᱭᱟ᱾ ᱱᱤᱛᱚᱜ 12ᱴᱟ ᱥᱟᱰᱮ ᱠᱟᱱ ᱜᱮᱭᱟ᱾ ᱚᱱᱟᱛᱮ ᱱᱤᱛᱚᱜ ᱫᱚ ᱨᱩᱣᱟᱹᱲ ᱦᱩᱭᱩᱜᱼᱟ ᱟᱨ ᱫᱟᱠᱟ ᱜᱮ ᱡᱚᱢ ᱦᱩᱭᱩᱜᱼᱟ᱾ ᱵᱚᱸᱜᱟ ᱢᱟ ᱱᱟᱦᱟᱜ ᱵᱟᱭ ᱜᱟᱱᱚᱜ ᱠᱟᱱᱟ ᱛᱮᱦᱮᱧ ᱢᱟ᱾ ᱟᱨ ᱢᱤᱫ ᱫᱤᱱ ᱡᱳᱜᱟᱡᱳᱜᱽ ᱠᱟᱛᱮ ᱦᱮᱡ ᱦᱩᱭᱩᱜᱼᱟ᱾ ᱯᱩᱨᱟᱹ ᱵᱩᱨᱩ ᱵᱷᱤᱛᱟᱹᱨ ᱜᱮᱭᱟ ᱱᱚᱣᱟ᱾ ᱡᱟᱦᱟᱸ ᱱᱤᱛᱚᱜ ᱱᱟᱦᱟᱜ ᱢᱤᱫᱴᱟᱝ ᱵᱩᱨᱩᱧ ᱫᱮᱠᱷᱟᱣ ᱟᱯᱮᱭᱟ, ᱚᱸᱰᱮ ᱫᱚ ᱱᱟᱦᱟᱜ ᱱᱚᱠᱥᱚᱞ ᱠᱚ ᱛᱟᱦᱮᱸ ᱠᱟᱱᱟ᱾ ᱩᱱᱟᱹᱜ ᱵᱷᱤᱛᱟᱹᱨ ᱞᱮ ᱦᱮᱡ ᱟᱠᱟᱱᱟ᱾ 2-3 ᱵᱚᱨᱥᱚ ᱢᱟᱲᱟᱝ ᱨᱮ ᱱᱚᱣᱟ ᱵᱩᱨᱩ ᱨᱮ ᱱᱚᱠᱥᱚᱞ ᱠᱚ ᱛᱟᱦᱮᱸ ᱠᱟᱱᱟ, ᱢᱟᱱᱮ ᱢᱟᱣᱵᱟᱫᱤ᱾ ᱟᱨ ᱜᱚᱡ ᱦᱚᱪᱚᱭᱮᱱᱟ ᱠᱚ ᱪᱮ ᱵᱟᱝ? ᱤᱱᱟᱹ ᱥᱮᱨᱢᱟ ᱜᱮ᱾ ᱤᱱᱟᱹ ᱥᱮᱨᱢᱟ ᱜᱮ ᱯᱷᱚᱨᱮᱥᱴᱟᱨ ᱢᱤᱫᱴᱟᱝ ᱠᱚ ᱜᱚᱡ ᱞᱮᱫᱮᱭᱟ ᱛᱟᱦᱮᱸᱫ᱾ ᱪᱮᱠᱤᱝ ᱵᱟᱲᱟ ᱠᱮᱫ ᱛᱮᱠᱚ ᱩᱴᱷᱟᱹᱣ ᱮᱱᱟ ᱠᱚ ᱱᱟᱦᱟᱜ, ᱵᱟᱹᱱᱩᱜ ᱠᱚᱣᱟ ᱱᱤᱛᱚᱝ ᱫᱚ᱾ ᱯᱩᱨᱟᱹ ᱨᱟᱜᱷᱟᱣ ᱜᱮᱭᱟ ᱵᱩᱨᱩ ᱫᱷᱤᱨᱤ᱾ ᱟᱹᱛᱩ ᱫᱚ ᱞᱟᱛᱟᱨ ᱨᱮ᱾ ᱚᱱᱟ ᱵᱩᱨᱩ ᱨᱮ ᱱᱚᱠᱥᱚᱞ ᱠᱚ ᱛᱟᱦᱮᱸ ᱠᱟᱱᱟ᱾ ᱵᱟᱭᱤᱠ ᱛᱮᱞᱮ ᱦᱮᱡ ᱟᱠᱟᱱᱟ ᱛᱟᱵᱚ, 3 ᱠᱤᱞᱳᱢᱤᱴᱟᱨ ᱜᱟᱱ ᱜᱮ ᱦᱩᱭᱩᱜᱼᱟ ᱥᱟᱱᱟ ᱠᱷᱟᱹᱛᱤᱨ᱾ ᱱᱚᱝᱠᱟ ᱢᱮᱱᱟᱜᱼᱟ, ᱱᱚᱛᱮ ᱫᱚ ᱯᱩᱨᱟᱹ ᱵᱩᱨᱩ ᱵᱷᱤᱛᱟᱹᱨ ᱟᱹᱛᱩ ᱠᱟᱱᱟ᱾ ᱟᱨᱦᱚᱸ ᱦᱟᱱᱛᱮ ᱢᱮᱱᱟᱜᱼᱟ, ᱚᱱᱛᱮ ᱫᱚ ᱥᱤᱢᱲᱤᱯᱟᱲ ᱵᱩᱨᱩ ᱥᱟᱶ ᱟᱴᱟᱪ ᱟᱠᱟᱱᱟ ᱚᱱᱟ ᱵᱩᱨᱩ ᱫᱚ, ᱜᱷᱟᱴᱤ ᱵᱩᱨᱩ ᱥᱟᱶ᱾ ᱚᱱᱛᱮ ᱩᱴᱷᱟᱹᱜ ᱟᱞᱮ, ᱱᱚᱝᱠᱟ ᱛᱟᱵᱚ ᱢᱟᱛᱠᱚᱢ ᱫᱟᱨᱮ ᱫᱚ ᱟᱨ ᱧᱩᱨᱩᱜᱼᱟ᱾ ᱱᱚᱣᱟ ᱫᱚ ᱩᱱᱟᱹᱜ ᱵᱟᱭ ᱡᱚ ᱟᱠᱟᱱᱟ᱾ ᱫᱮᱠᱷᱟᱣ ᱟᱯᱮᱭᱟᱞᱮ ᱱᱟᱦᱟᱜ, ᱡᱩᱫᱤ ᱦᱚᱨ ᱨᱮ ᱧᱟᱢᱟᱞᱮ ᱢᱟᱛᱠᱚᱢ ᱫᱟᱨᱮ ᱟᱨᱦᱚᱸ ᱧᱩᱨ ᱠᱚᱜ ᱠᱷᱟᱱ᱾ ᱴᱟᱺᱰᱤ ᱫᱤᱥᱚᱢ ᱯᱮᱲᱟ ᱠᱚ ᱛᱟᱵᱚᱱ ᱟᱨ ᱵᱩᱨᱩ ᱫᱤᱥᱚᱢ ᱠᱚ ᱨᱮᱦᱚᱸ ᱱᱟᱦᱟᱜ ᱚᱠᱟ ᱥᱮᱫ ᱨᱮ ᱱᱟᱦᱟᱜ ᱥᱟᱨᱡᱚᱢ ᱥᱟᱠᱟᱢ ᱠᱚ ᱵᱟᱹᱱᱩᱜᱼᱟ ᱛᱟᱵᱚ, ᱟᱞᱮ ᱥᱮᱫ ᱫᱚ ᱱᱟᱦᱟᱜ ᱯᱩᱨᱟᱹ ᱥᱟᱨᱡᱚᱢ ᱱᱤᱛᱚᱜ ᱯᱩᱨᱟᱹ ᱨᱳᱰ ᱫᱷᱟᱨᱮ ᱠᱚᱨᱮ ᱜᱮ ᱯᱩᱨᱟᱹ ᱥᱟᱠᱟᱢ ᱟᱠᱟᱱᱟ᱾ ᱟᱨ ᱟᱹᱣᱨᱤ ᱠᱮᱴᱮᱡ ᱜᱚᱫᱚᱜᱼᱟ ᱱᱟᱦᱟᱜ, ᱦᱤᱡᱩᱜ ᱠᱟᱱ ᱢᱟᱱᱮ ᱮᱯᱨᱤᱞ ᱢᱟᱥ ᱛᱮᱫᱚ ᱱᱟᱦᱟᱜ ᱯᱩᱨᱟᱹ ᱠᱮᱴᱮᱡ ᱜᱚᱫᱚᱜᱼᱟ, ᱯᱩᱨᱟᱹ ᱛᱟᱡᱟ ᱛᱟᱡᱟ ᱥᱟᱠᱟᱢ᱾ ᱱᱚᱜᱼᱚᱭ ᱱᱚᱛᱮ ᱠᱚᱨᱮ ᱯᱩᱨᱟᱹ ᱨᱳᱰ ᱥᱟᱭᱤᱰ ᱨᱮᱜᱮ ᱯᱩᱨᱟᱹ ᱵᱮᱥ ᱵᱮᱥ ᱥᱟᱠᱟᱢ, ᱯᱷᱩᱲᱩᱜ ᱞᱟᱹᱜᱤᱫ ᱠᱚ, ᱯᱟᱛᱲᱟ ᱞᱟᱹᱜᱤᱫ ᱠᱚ, ᱵᱚᱸᱜᱟ ᱵᱩᱨᱩ ᱞᱟᱹᱜᱤᱫ ᱠᱚ, ᱦᱟᱺᱰᱤ ᱯᱷᱩᱲᱩᱜ ᱞᱟᱹᱜᱤᱫ ᱠᱚ, ᱯᱩᱨᱟᱹ ᱱᱟᱯᱟᱭ ᱱᱟᱯᱟᱭ ᱥᱟᱠᱟᱢ᱾ ᱦᱮᱡ ᱠᱚᱨ ᱵᱟ᱾ ᱥᱟᱠᱟᱢ ᱱᱟᱦᱟᱜ ᱱᱟᱥᱮᱱᱟᱜ ᱞᱮ ᱦᱮᱡ ᱧᱚᱜᱟ᱾ ᱪᱮᱫ ᱠᱷᱟᱹᱛᱤᱨ ᱥᱮ ᱛᱮᱦᱮᱧ ᱨᱚᱵᱤᱵᱟᱨ ᱦᱚᱸ ᱨᱚᱵᱤᱵᱟᱨ ᱠᱟᱱᱟ ᱟᱨ ᱡᱤᱞ ᱞᱟᱫ ᱡᱚᱢ ᱥᱟᱱᱟᱭᱮᱫ ᱞᱮᱭᱟ᱾ ᱛᱚ ᱡᱤᱞ ᱞᱟᱫ ᱡᱟᱦᱟᱸᱭ ᱠᱚᱯᱮ ᱡᱚᱢ ᱟᱠᱟᱫ ᱜᱮᱭᱟ, ᱴᱷᱤᱠᱟᱹ ᱠᱟᱜᱼᱟ ᱯᱮ ᱱᱚᱰᱮ ᱚᱱᱟ ᱡᱤᱞ ᱞᱟᱫ ᱨᱮᱭᱟᱜ ᱥᱤᱵᱤᱞ ᱥᱚᱲᱚᱢ᱾ ᱛᱚ ᱚᱱᱟ ᱠᱷᱟᱹᱛᱤᱨ ᱱᱟᱥᱮᱱᱟᱜ ᱠᱟᱹᱡ ᱫᱷᱟᱨᱟ ᱱᱟᱦᱟᱜ ᱥᱟᱠᱟᱢ ᱞᱮ ᱤᱫᱤ ᱛᱚᱨᱟᱭᱟ, ᱞᱟᱫ ᱜᱟᱱᱚᱜ, ᱞᱟᱫ ᱦᱩᱭᱩᱜ ᱞᱮᱠᱟ᱾ ᱟᱫᱚ ᱤᱧ ᱛᱟᱵᱚᱱᱤᱧ ᱦᱮᱡᱟ ᱜᱚ, ᱠᱚᱲᱟ ᱵᱟᱠᱚ ᱦᱮᱡᱟ᱾ ᱞᱮᱠᱟ ᱛᱟᱡᱟ ᱥᱟᱠᱟᱢ ᱟᱠᱟᱱᱟ ᱯᱩᱨᱟᱹ᱾ ᱱᱚᱣᱟ ᱠᱚ ᱠᱮᱴᱮᱡ ᱟᱠᱟᱱ ᱠᱷᱟᱱ ᱠᱚᱢ ᱪᱮᱨᱦᱟ ᱪᱮᱨᱦᱟ ᱥᱟᱠᱟᱢ ᱱᱚᱣᱟ ᱨᱳᱰ ᱥᱩᱨ ᱨᱮᱜᱮ ᱱᱟᱦᱟᱜ᱾ ᱟᱨ ᱚᱠᱟ ᱫᱤᱥᱚᱢ ᱠᱚᱨᱮᱱᱟᱜ ᱥᱟᱠᱟᱢ ᱠᱚ ᱵᱟᱹᱱᱩᱜᱼᱟ ᱛᱟᱵᱚ, ᱦᱤᱡᱩᱜ ᱯᱮ ᱱᱚᱛᱮ ᱟᱞᱮ ᱥᱮᱫ᱾ ᱱᱚᱜᱼᱚᱭ ᱧᱮᱞ ᱯᱮ ᱥᱟᱨᱡᱚᱢ ᱥᱟᱠᱟᱢ, ᱵᱷᱩᱜᱟᱹᱜ ᱠᱚ ᱪᱮᱫ ᱚᱲᱮᱡ ᱦᱚᱸ ᱵᱟᱹᱪᱩᱜᱼᱟ, ᱯᱩᱨᱟᱹ ᱱᱟᱯᱟᱭ ᱱᱟᱯᱟᱭᱟᱜ᱾ ᱱᱚᱜᱼᱚᱭ᱾ ᱦᱟᱭ ᱦᱟᱭ, ᱦᱮᱡ ᱢᱤᱫ ᱫᱷᱟᱣᱢ ᱮᱦᱚᱵ ᱟᱠᱟᱫ ᱠᱷᱟᱱ ᱥᱟᱠᱟᱢ ᱦᱮᱡ ᱵᱷᱟᱜᱟᱜ ᱵᱟᱢ ᱫᱟᱲᱮᱭᱟᱜᱼᱟ᱾ ᱵᱷᱟᱜᱟᱜ ᱵᱟᱢ ᱫᱟᱲᱮᱭᱟᱜᱼᱟ, ᱢᱟᱱᱮ ᱵᱷᱟᱜᱟᱜ ᱵᱟᱭ ᱥᱟᱱᱟᱢᱟ᱾ ᱟᱨ ᱱᱚᱰᱮ ᱛᱟᱵᱚ ᱦᱟᱣ ᱠᱚ ᱯᱚᱴᱚᱢ ᱟᱠᱟᱜᱼᱟ, ᱵᱟᱭ ᱧᱮᱞᱚᱜ ᱠᱟᱱᱟ᱾ ᱱᱮ᱾ ᱜᱮᱨ ᱢᱮᱭᱟ ᱠᱚ, ᱥᱤᱯᱤ ᱠᱚᱢᱮ᱾ ᱱᱚᱜᱼᱚᱭ ᱱᱚᱝᱠᱟ ᱠᱚ ᱯᱚᱴᱚᱢᱟ ᱛᱟᱵᱚ᱾ ᱟᱨ ᱱᱩᱠᱩ ᱛᱟᱨᱟ, ᱱᱩᱠᱩ ᱦᱟᱣ᱾ ᱫᱮ, ᱟᱵᱚ ᱦᱚᱸᱠᱚ ᱡᱚᱨᱤᱢᱟᱱᱟ ᱵᱚᱱᱟ ᱵᱟᱠᱷᱟᱱ᱾ ᱮᱭᱩ᱾ ᱚᱱᱠᱟ ᱠᱚ ᱜᱮᱜᱮᱨᱟ ᱛᱟᱵᱚᱱ ᱦᱟᱣ ᱠᱚᱴᱟ ᱫᱚ ᱵᱟᱭ ᱥᱚᱦᱚᱡᱟ᱾ ᱦᱟᱣ ᱠᱚᱴᱟ ᱫᱚ ᱵᱟᱭ ᱥᱚᱦᱚᱡᱟ, ᱡᱚᱢ ᱫᱚ ᱟᱹᱰᱤ ᱪᱟᱴᱚᱜ ᱮᱢ ᱡᱚᱢ ᱠᱚᱣᱟ ᱟᱨ ᱯᱩᱨᱟᱹ ᱠᱚ ᱜᱮᱜᱮᱨᱟ᱾ ᱵᱩᱞᱩᱝ, ᱚᱱᱟᱛᱮ ᱵᱩᱞᱩᱝ ᱟᱹᱜᱩ ᱛᱟᱨᱟᱭᱟᱠᱚ ᱦᱟᱣ ᱠᱚᱴᱟ ᱡᱚᱦᱚᱜ ᱫᱚ, ᱞᱚᱜᱚᱱ ᱠᱚ ᱤᱭᱟᱹᱜᱼᱟ᱾ ᱥᱤᱛᱩᱝ ᱡᱚᱦᱚᱜ ᱠᱚ ᱠᱚᱴᱟ ᱠᱚᱣᱟ᱾ ᱥᱤᱛᱩᱝ ᱡᱚᱦᱚᱜ ᱠᱚ ᱠᱚᱴᱟ ᱠᱚᱣᱟ᱾ ᱚᱸᱰᱮ ᱵᱟᱨᱭᱟ ᱠᱚ ᱯᱚᱴᱚᱢ ᱟᱠᱟᱫ ᱟᱨᱦᱚᱸ᱾ ᱦᱮᱸ? ᱫᱤᱵᱟ, ᱚᱪᱚᱜ ᱢᱮ, ᱚᱪᱚᱜ ᱢᱮ᱾ ᱫᱮᱥᱮ ᱤᱧᱤᱧ ᱜᱚᱡ ᱵᱤᱰᱟᱹᱣ ᱠᱚᱣᱟ᱾ ᱠᱚ ᱛᱚᱨᱟ ᱥᱟᱵ ᱟᱠᱟᱫ ᱠᱚᱣᱟ᱾ ᱮᱱ ᱚᱸᱰᱮ ᱢᱮᱱᱟᱜᱼᱟ ᱢᱤᱫᱴᱟᱝ ᱯᱚᱴᱚᱢ᱾ ᱟᱨᱟᱢ ᱥᱟᱶ᱾ ᱮᱦᱚᱵ ᱠᱮᱜᱼᱟᱭ ᱛᱟᱵᱚᱱ ᱥᱟᱠᱟᱢ ᱦᱮᱡ, ᱥᱟᱨᱡᱚᱢ ᱥᱟᱠᱟᱢ᱾ ᱟᱹᱰᱤ ᱡᱳᱨ ᱥᱟᱠᱟᱢ ᱯᱩᱨᱟᱹ ᱚᱱᱟ ᱢᱟᱱᱮ ᱪᱮᱫ ᱠᱚ ᱢᱮᱱᱟ, ᱛᱟᱡᱟ ᱛᱟᱡᱟ᱾ ᱥᱩᱱᱩᱢ ᱡᱚᱫ ᱟᱠᱟᱫ ᱞᱮᱠᱟ ᱪᱮᱦᱨᱟ ᱧᱮᱞᱚᱜ ᱠᱟᱱᱟ᱾ ᱦᱤᱡᱩᱜ ᱯᱮ ᱱᱚᱛᱮ ᱵᱟᱹᱠᱤ ᱫᱚ᱾ ᱡᱟᱦᱟᱸᱭ ᱜᱮ ᱴᱟᱺᱰᱤ ᱫᱤᱥᱚᱢ ᱨᱮ ᱵᱚᱭᱦᱟ ᱠᱚ ᱛᱟᱵᱚᱱ ᱢᱮᱱᱟᱜ ᱠᱚ ᱚᱱᱟ᱾ ᱵᱚᱭᱦᱟ ᱠᱚᱫᱚ ᱵᱟᱠᱚ ᱦᱮᱡᱼᱟ᱾ ᱟᱫᱚ ᱵᱩᱦᱤᱱ ᱠᱚ᱾ ᱦᱳᱭ, ᱟᱭᱳ ᱠᱚ᱾ ᱟᱭᱳ ᱠᱚ, ᱫᱟᱹᱭ ᱠᱚ᱾ ᱢᱟᱨᱟᱝ ᱟᱭᱳ ᱠᱚ᱾ ᱱᱚᱜᱼᱚᱭ ᱛᱤᱱᱟᱹᱜ ᱪᱮᱦᱨᱟ ᱪᱮᱦᱨᱟ ᱥᱟᱠᱟᱢ᱾ ᱱᱚᱣᱟ ᱫᱚ ᱱᱟᱜ ᱛᱮᱦᱮᱧ ᱞᱟᱹᱜᱤᱫ ᱜᱮᱞᱮ ᱤᱫᱤᱭᱟ᱾ ᱟᱞᱮ ᱫᱚ ᱨᱚᱠᱟ ᱥᱟᱠᱟᱢ, ᱚᱱᱟ ᱵᱟᱥᱠᱮ ᱵᱟᱥᱠᱮ᱾ ᱦᱟᱯᱮ ᱛᱟᱵᱚᱱ ᱤᱧ ᱫᱮᱠᱷᱟᱣ ᱟᱯᱮ ᱠᱟᱱᱟ ᱪᱮᱫ ᱞᱮᱠᱟ ᱰᱷᱟᱞᱠᱟ ᱰᱷᱟᱞᱠᱟ᱾ ᱵᱤᱥᱛᱤ ᱫᱚ ᱵᱟᱝ, ᱵᱩᱨᱩ ᱠᱚᱫᱚ ᱵᱤᱥᱛᱤ ᱫᱚ ᱵᱟᱭ ᱵᱚᱞᱚ ᱦᱩᱭᱩᱜᱼᱟ, ᱯᱩᱨᱟᱹ ᱨᱳᱰ ᱥᱟᱭᱤᱰ ᱨᱮᱜᱮ᱾ ᱧᱮᱞ ᱦᱚᱸ ᱪᱮᱫ ᱞᱮᱠᱟ ᱚᱱᱮ ᱥᱩᱱᱩᱢ ᱡᱚᱫ ᱟᱠᱟᱫ ᱞᱮᱠᱟ ᱥᱟᱠᱟᱢ᱾ ᱠᱷᱟᱹᱞᱤ ᱧᱮᱞ ᱛᱮ ᱢᱟᱱᱮ ᱚᱱᱠᱟ ᱞᱚᱵᱽ ᱵᱩᱡᱷᱟᱹᱜ ᱠᱟᱱᱟ, ᱢᱟᱱᱮ ᱦᱮᱡ ᱪᱟᱵᱟ ᱜᱮ ᱥᱟᱱᱟᱣᱟ᱾ ᱟᱨ ᱱᱚᱜᱼᱚ ᱱᱚᱰᱮ ᱢᱤᱫᱴᱟᱝ ᱛᱟᱵᱚᱱ ᱦᱟᱣ ᱠᱚ ᱯᱚᱴᱚᱢ ᱟᱠᱟᱫ, ᱧᱮᱞ ᱯᱮ ᱱᱚᱜᱼᱚᱭ᱾ ᱟᱫᱚ ᱤᱭᱟᱹ ᱜᱮᱭᱟ ᱠᱚ, ᱠᱷᱟᱹᱞᱤ ᱜᱮᱭᱟ ᱠᱚ, ᱵᱷᱤᱛᱤᱨ ᱠᱚᱨᱮ ᱠᱚ ᱧᱮᱞᱚᱜ ᱠᱟᱱᱟ ᱵᱟᱨᱭᱟ ᱯᱮᱭᱟ ᱜᱟᱱ ᱜᱮ᱾ ᱵᱟᱠᱚ ᱫᱟᱠᱟ ᱟᱠᱟᱫᱼᱟ᱾ ᱵᱟᱠᱚ ᱫᱟᱠᱟ ᱟᱠᱟᱫᱼᱟ᱾ ᱟᱨ ᱠᱤᱪᱷᱩ ᱫᱤᱱ ᱠᱷᱟᱱ ᱯᱚᱨᱮᱱᱟᱜ ᱱᱟᱣᱟ ᱜᱮ ᱥᱟᱜᱮᱱ ᱠᱟᱱᱟ ᱪᱮ᱾ ᱱᱚᱜᱼᱚᱭ ᱧᱮᱞ ᱯᱮᱥᱮ ᱥᱟᱠᱟᱢ᱾ ᱫᱟᱠᱟ ᱠᱚᱫᱚ ᱟᱞᱚᱯᱮ ᱟᱹᱜᱩᱭᱟ, ᱫᱟᱠᱟ ᱠᱚᱫᱚᱞᱮ ᱮᱢᱟ ᱯᱮᱭᱟ, ᱠᱷᱟᱹᱞᱤ ᱥᱟᱠᱟᱢ ᱜᱮ ᱤᱫᱤ ᱡᱚᱝᱟᱜ ᱯᱮ᱾ ᱦᱤᱡᱩᱜ ᱵᱚᱸᱜᱟ ᱠᱚᱛᱮ ᱦᱤᱡᱩᱜ ᱯᱮ, ᱱᱚᱜᱼᱚᱭ ᱵᱚᱸᱜᱟ ᱢᱟ ᱪᱟᱵᱟ ᱦᱩᱭᱩᱜ ᱠᱟᱱᱟ᱾ ᱟᱨ ᱱᱤᱛᱚᱝ ᱯᱮ ᱦᱤᱡᱩᱜ ᱨᱮᱦᱚᱸ ᱜᱟᱱ ᱜᱚᱫᱚᱜ ᱜᱮᱭᱟ ᱥᱮ? ᱠᱮᱴᱮᱡ ᱜᱚᱫ ᱮᱱ᱾ ᱦᱟᱯᱮ ᱵᱷᱟᱹᱭ᱾ ᱦᱟᱣᱮᱢ ᱵᱤᱥᱠᱟᱹᱞ ᱠᱮᱫ ᱠᱚᱣᱟ? ᱯᱟᱲᱟᱣ ᱜᱚᱫ ᱠᱮᱫᱮᱭᱟ ᱠᱚ ᱛᱟᱵᱚᱱ᱾ ᱦᱟᱣ, ᱵᱩᱨᱩ ᱫᱤᱥᱚᱢ᱾ ᱪᱷᱤ, ᱪᱷᱤ᱾ ᱱᱚᱜᱼᱚᱭ ᱱᱚᱝᱠᱟ᱾ ᱟᱭᱳ᱾ ᱱᱚᱜᱼᱚᱭ᱾ ᱩᱱᱟᱹᱜ ᱜᱟᱱᱤᱧ ᱦᱮᱡ ᱜᱚᱫ ᱠᱮᱜᱼᱟ᱾ 10 ᱴᱟᱠᱟ ᱨᱮᱭᱟᱜ᱾ ᱱᱤᱭᱟᱹ ᱠᱷᱟᱱ ᱫᱚ ᱴᱟᱺᱰᱤ ᱫᱤᱥᱚᱢ᱾ ᱦᱟᱴ ᱨᱮ ᱦᱩᱱᱟᱹᱝ 10 ᱴᱟᱠᱟ᱾ ᱠᱩᱰᱤᱭᱟᱹᱴᱤ ᱦᱚᱸ ᱵᱟᱭ ᱦᱩᱭᱩᱜᱼᱟ᱾ ᱟᱨ ᱚᱲᱮᱡᱟᱜ ᱪᱤᱠᱟᱹᱦᱟᱜ᱾ ᱟᱨ ᱱᱚᱰᱮ ᱫᱚ ᱦᱮᱡ ᱟᱠᱟᱱ ᱫᱚ ᱵᱟᱪᱷᱟᱣ ᱵᱟᱪᱷᱟᱣ ᱛᱮᱢ ᱛᱤ ᱜᱚᱫ ᱤᱭᱟᱹ ᱪᱤᱠᱟᱹᱭᱟ᱾ ᱦᱮᱡᱟᱢ᱾ ᱦᱮᱡᱟᱢ᱾ ᱡᱟᱦᱟᱸᱭ ᱦᱟᱣᱮ ᱡᱚᱢᱮᱭᱟ, ᱩᱱᱤ ᱡᱚᱢ ᱤᱫᱤᱭᱟ᱾ ᱵᱷᱟᱜᱟᱜ ᱜᱮ ᱵᱟᱭ ᱥᱟᱱᱟ ᱠᱟᱱᱟ ᱥᱟᱠᱟᱢ ᱦᱮᱡ᱾ ᱦᱟᱹᱱᱤ ᱛᱟᱨᱟ ᱢᱟᱱᱮ, ᱵᱟᱭ ᱥᱟᱴᱟᱜ ᱠᱟᱱ ᱜᱮᱭᱟ ᱛᱟᱹᱞᱤᱧ ᱥᱟᱠᱟᱢ ᱛᱮ᱾ ᱢᱟᱱᱮ, ᱩᱱᱟᱹᱜ ᱵᱮᱥ ᱵᱮᱥ ᱥᱟᱠᱟᱢ, ᱟᱨ ᱚᱸᱰᱮ ᱫᱚ ᱯᱩᱨᱟᱹ ᱢᱟᱨᱟᱝ ᱢᱟᱨᱟᱝ ᱟᱜ ᱥᱟᱠᱟᱢ ᱢᱮᱱᱟᱜᱼᱟ, ᱚᱱᱟ ᱫᱚ ᱡᱤᱞ ᱞᱟᱫ ᱵᱮᱥ ᱜᱟᱱᱚᱜᱼᱟ᱾ ᱛᱚ ᱟᱡ ᱱᱟᱦᱟᱜ ᱚᱱᱟ ᱠᱚᱭ ᱦᱮᱡ ᱛᱚᱨᱟᱭᱮᱜᱼᱟ᱾ ᱟᱨ ᱮᱱᱮ ᱮᱱᱮ ᱫᱚᱦᱚ ᱟᱠᱟᱫ ᱞᱮ, ᱦᱟᱱᱮ ᱩᱱᱟᱹᱜ, ᱟᱨ ᱦᱟᱸᱰᱮ ᱠᱟᱹᱡ ᱫᱚᱦᱚ ᱟᱠᱟᱫ ᱞᱮ, ᱟᱨ ᱱᱮᱜᱼᱮ ᱱᱤᱱᱟᱹᱜ ᱟᱹᱜᱩ ᱠᱮᱜᱼᱟᱭ ᱟᱨᱦᱚᱸ᱾ ᱱᱚᱜᱼᱚᱭ ᱱᱚᱝᱠᱟ ᱥᱟᱠᱟᱢ ᱢᱟᱲᱟᱝ ᱧᱮᱞ ᱯᱮ ᱛᱟᱵᱚ᱾ ᱯᱩᱨᱟᱹ ᱟᱨ ᱦᱤᱡᱩᱜ ᱟᱯᱮ ᱪᱮ ᱵᱟᱝᱟ, ᱚᱱᱟ ᱫᱚ ᱱᱟᱦᱟᱜ ᱟᱯᱮ ᱜᱮ ᱠᱚᱢᱮᱱᱴ ᱟᱛᱮᱱ ᱞᱟᱹᱭ ᱯᱮ᱾ ᱦᱤᱡᱩᱜ ᱯᱮ ᱜᱮ, ᱤᱧ ᱢᱮᱛᱟ ᱯᱮ ᱠᱟᱹᱱᱟᱹᱧ᱾ ᱵᱟᱨᱭᱟ ᱠᱷᱟᱱ ᱜᱮ ᱢᱤᱫ ᱯᱟᱛᱲᱟ ᱫᱟᱠᱟ ᱥᱟᱵ᱾ ᱥᱟᱹᱨᱤ ᱯᱩᱨᱟᱹ ᱠᱷᱟ ᱥᱟᱠᱟᱢ ᱟᱠᱟᱱᱟ ᱱᱚᱜᱼᱚᱭ᱾ ᱟᱨ ᱛᱤᱱᱟᱹᱜ ᱞᱮ ᱫᱮᱠᱷᱟᱣ ᱟᱯᱮᱭᱟ? ᱞᱟᱹᱭᱟᱫ ᱯᱮᱭᱟᱞᱮ ᱟᱹᱰᱤ ᱪᱮᱦᱨᱟ ᱥᱟᱠᱟᱢ ᱟᱠᱟᱱᱟ, ᱯᱩᱨᱟᱹ ᱥᱚᱥᱛᱟ ᱥᱟᱠᱟᱢ, ᱫᱟᱹᱛᱟᱹᱱᱤ᱾ ᱟᱨ ᱦᱤᱡᱩᱜ ᱯᱮ, ᱚᱠᱟ ᱠᱚᱨᱮ ᱱᱟᱦᱟᱜ ᱫᱟᱹᱛᱟᱹᱱᱤ ᱠᱚ, ᱚᱠᱟ ᱫᱤᱥᱚᱢ ᱠᱚᱨᱮ ᱥᱟᱠᱟᱢ ᱠᱚ ᱵᱟᱹᱱᱩᱜᱼᱟ, ᱥᱮᱴᱮᱨᱚᱜ ᱢᱟ ᱛᱟᱵᱚ᱾ ᱫᱟᱠᱟ ᱠᱚᱫᱚ, ᱫᱟᱠᱟ ᱩᱛᱩ ᱨᱮᱭᱟᱜ ᱫᱚ ᱟᱞᱚᱯᱮ ᱪᱤᱱᱛᱟᱹᱭᱟ, ᱟᱞᱮ ᱢᱮᱱᱟᱜ ᱞᱮᱭᱟ᱾ ᱟᱨ ᱦᱮᱡ ᱟᱛᱮᱱ ᱥᱟᱠᱟᱢ ᱠᱚ, ᱫᱟᱹᱛᱟᱹᱱᱤ ᱠᱚ ᱦᱮᱡ ᱤᱫᱤ ᱯᱮ, ᱯᱮᱴᱮᱡ ᱤᱫᱤ ᱯᱮ ᱛᱟᱵᱚ᱾ ᱟᱨ ᱱᱤᱛᱚᱝ ᱫᱚ ᱱᱟᱦᱟᱜ ᱪᱟᱞᱟᱜ ᱟᱞᱮ, ᱟᱞᱮ ᱦᱚᱸ ᱫᱟᱠᱟ ᱠᱚ ᱨᱮᱸᱜᱮᱡ ᱠᱮᱫ ᱞᱮᱭᱟ, ᱤᱱᱟᱹᱜ ᱜᱮᱞᱮ ᱦᱮᱡᱟ᱾ ᱢᱚᱱᱮ ᱫᱚ ᱵᱟᱭ ᱢᱟᱱᱟᱜ ᱠᱟᱱ ᱜᱮᱭᱟ, ᱟᱨ ᱱᱚᱛᱮ ᱞᱟᱡ ᱮ ᱢᱮᱱᱮᱜᱼᱟ, ᱟᱹᱰᱤ ᱠᱚᱥᱴᱚ ᱯᱮ ᱮᱢᱟᱹᱧ ᱠᱟᱱᱟ, ᱛᱚ ᱪᱟᱞᱟᱜ ᱟᱞᱮ ᱛᱚᱵᱮ᱾ ᱱᱚᱜᱼᱚᱭ ᱛᱚᱨᱟ ᱤᱧ ᱫᱚ ᱱᱤᱱᱟᱹᱜ ᱤᱧ ᱦᱮᱡ ᱟᱠᱟᱜᱼᱟ᱾ ᱦᱤᱡᱩᱜ ᱟᱞᱮ ᱛᱮᱦᱮᱧ ᱫᱚ᱾ ᱟᱞᱮ ᱵᱩᱨᱩ ᱫᱤᱥᱚᱢ ᱫᱚ ᱢᱟᱱᱮ ᱢᱟᱨᱮ ᱥᱟᱠᱟᱢ ᱠᱚᱫᱚ ᱚᱲᱟᱜ ᱨᱮ ᱵᱟᱯᱮ ᱧᱟᱢᱟ᱾ ᱛᱮᱦᱮᱧ ᱡᱩᱫᱤᱢ ᱫᱚᱨᱠᱟᱨ ᱮᱱᱟ, ᱛᱮᱦᱮᱧ ᱜᱮ ᱪᱟᱞᱟᱣ ᱜᱚᱫᱚᱜ ᱢᱮ, ᱛᱮᱦᱮᱧ ᱜᱮ ᱟᱹᱜᱩᱭ ᱢᱮ᱾ ᱢᱟᱱᱮ ᱢᱟᱨᱮ ᱥᱟᱠᱟᱢ ᱨᱮᱫᱚ ᱟᱞᱮ ᱚᱲᱟᱜ ᱠᱚᱨᱮ ᱫᱚ ᱵᱟᱝᱟ ᱡᱮ ᱥᱟᱠᱟᱢ ᱠᱚ ᱱᱟᱦᱟᱜ ᱚᱲᱟᱜ ᱨᱮ ᱛᱟᱦᱮᱱᱟ, ᱚᱱᱟ ᱥᱤᱥᱴᱮᱢ ᱫᱚ ᱵᱟᱝ᱾ ᱴᱟᱺᱰᱤ ᱫᱤᱥᱚᱢ ᱨᱮᱫᱚ ᱨᱚᱦᱚᱲ ᱨᱚᱦᱚᱲ ᱥᱟᱠᱟᱢ ᱠᱚ ᱱᱟᱦᱟᱜ ᱫᱚᱦᱚ ᱠᱟᱜᱼᱟ ᱠᱚ᱾ ᱵᱩᱨᱩ ᱫᱤᱥᱚᱢ ᱨᱮᱫᱚ ᱱᱚᱣᱟ ᱨᱚᱦᱚᱲ ᱥᱟᱠᱟᱢ ᱫᱚ ᱚᱲᱟᱜ ᱨᱮᱫᱚ ᱵᱟᱝ ᱧᱟᱢᱟ᱾ ᱫᱚᱨᱠᱟᱨ ᱮᱱᱟ, ᱵᱩᱨᱩᱢ ᱪᱟᱞᱟᱣᱮᱱᱟ, ᱟᱹᱜᱩ ᱠᱮᱜᱼᱟᱢ ᱨᱚᱠᱟ ᱨᱚᱠᱟ ᱥᱟᱠᱟᱢ᱾ ᱟᱨ ᱦᱟᱣ ᱠᱚᱦᱚᱸ ᱯᱩᱨᱟᱹ ᱱᱟᱦᱟᱜ ᱠᱚ ᱯᱚᱴᱚᱢ ᱟᱠᱟᱜᱼᱟ, ᱟᱫᱚ ᱟᱹᱣᱨᱤ ᱠᱚ ᱫᱟᱠᱟ ᱜᱚᱫᱟ᱾ ᱫᱟᱠᱟ ᱞᱮᱠᱷᱟᱱ ᱠᱚ ᱱᱟᱦᱟᱜ ᱠᱚ ᱛᱟᱡᱟ ᱠᱚ ᱵᱩᱡᱷᱟᱹᱜᱼᱟ᱾ ᱵᱟᱹᱵᱩ ᱦᱚᱸ ᱯᱩᱨᱟᱹ, ᱮ ᱵᱟ, ᱥᱟᱦᱟᱱ ᱠᱚ ᱤᱫᱤ ᱛᱚᱨᱟᱭᱮᱜᱼᱟᱢ? ᱦᱮᱸ ᱪᱮ? ᱦᱳᱭ᱾ ᱥᱟᱦᱟᱱ ᱫᱚ ᱵᱟᱵᱚ ᱤᱫᱤᱭᱟ᱾ ᱱᱤᱛᱚᱜ ᱫᱚ ᱪᱟᱞᱟᱜ ᱟᱞᱮ ᱛᱟᱵᱚ᱾ ᱩᱫᱽᱜᱟᱹᱨ ᱪᱟᱵᱟᱭ ᱠᱟᱱᱟ ᱵᱟᱹᱵᱩ᱾ ᱯᱩᱨᱟᱹ ᱥᱤᱛᱩᱝ ᱦᱚᱸ ᱥᱤᱛᱩᱝ ᱠᱟᱱᱟ ᱟᱨ ᱨᱮᱸᱜᱮᱡ ᱦᱚᱸ ᱨᱮᱸᱜᱮᱡ ᱠᱟᱱᱟ᱾ ᱦᱤᱡᱩᱜ, ᱦᱤᱡᱩᱜ, ᱦᱤᱡᱩᱜ᱾ ᱩᱱᱤ ᱦᱤᱡᱩᱜ ᱢᱮ ᱵᱟ᱾ ᱦᱤᱡᱩᱜ ᱢᱮ᱾ ᱦᱮᱡ᱾ ᱫᱮᱡᱚᱜ ᱢᱮ, ᱫᱮᱡᱚᱜ ᱢᱮ᱾ ᱛᱮ ᱚᱲᱟᱜ ᱞᱮ ᱥᱮᱴᱮᱨ ᱮᱱᱟ ᱛᱟᱵᱚ, ᱟᱨ ᱢᱤᱫᱴᱟᱝ ᱤᱱᱴᱟᱨᱮᱥᱴᱤᱝ ᱡᱤᱱᱤᱥ ᱤᱧ ᱫᱮᱠᱷᱟᱣ ᱟᱯᱮ ᱠᱟᱱᱟ᱾ ᱥᱚᱠᱛᱚ ᱰᱟᱜᱟᱨ ᱞᱮ ᱟᱹᱜᱩ ᱟᱠᱟᱫᱼᱟ ᱥᱟᱦᱟᱨ, ᱫᱟᱫᱩᱭ ᱟᱹᱜᱩ ᱟᱠᱟᱫᱼᱟ ᱛᱟᱵᱚ᱾ ᱵᱟᱨ ᱵᱚᱨᱟ᱾ ᱵᱟᱨ ᱵᱚᱨᱟ᱾ ᱵᱟᱨ ᱵᱚᱨᱟ ᱫᱚ ᱵᱟᱝᱟ, ᱵᱟᱨ ᱡᱩᱞᱟᱹ᱾ ᱟᱫᱚ ᱜᱩᱢ ᱥᱟᱯᱷᱟ ᱧᱚᱜᱮᱫ ᱞᱮ, ᱱᱚᱜᱼᱚᱭ ᱱᱚᱣᱟ ᱪᱚᱠᱟᱜ ᱠᱚ ᱚᱰᱚᱠᱚᱜ ᱠᱟᱱᱟ ᱥᱮ᱾ ᱱᱮᱜᱼᱮ ᱟᱨᱚ ᱱᱚᱜᱼᱚᱭ᱾ ᱚᱠᱚᱭ ᱚᱠᱟ ᱥᱮᱫ ᱵᱟᱯᱮ ᱡᱚᱢ ᱵᱟᱲᱟ ᱟᱠᱟᱫ, ᱤᱫᱤᱭᱟᱞᱮ᱾ ᱦᱳᱭ, ᱚᱠᱚᱭ ᱠᱚ ᱱᱟᱦᱟᱜ ᱵᱟᱯᱮ ᱡᱚᱢ ᱵᱟᱲᱟ ᱟᱠᱟᱜᱼᱟ, ᱠᱚᱢᱮᱱᱴ ᱯᱮ, ᱤᱫᱤᱭᱟᱞᱮ ᱚᱱᱛᱮ ᱟᱹᱠᱷᱨᱤᱧ ᱟᱯᱮ ᱥᱮᱫ᱾ ᱟᱹᱠᱷᱨᱤᱧ᱾ ᱱᱚᱜᱼᱚᱭ ᱱᱚᱝᱠᱟ ᱛᱟᱵᱚ ᱧᱮᱞᱚᱜ ᱠᱟᱱᱟ᱾ ᱚᱱᱮ ᱚᱲᱟᱜ ᱠᱷᱚᱱ ᱯᱮ ᱤᱫᱤ ᱠᱷᱟᱱ ᱫᱚ ᱯᱷᱨᱤ ᱛᱮᱞᱮ ᱮᱢᱚᱜᱼᱟ, ᱟᱨ ᱤᱫᱤ ᱦᱚᱴᱚᱣᱟᱯᱮ ᱠᱷᱟᱱ ᱫᱚᱞᱮ ᱟᱹᱠᱷᱨᱤᱧ, ᱡᱩᱫᱤ ᱞᱮ ᱤᱫᱤᱭᱟ ᱮᱱᱠᱷᱟᱱ ᱫᱚ ᱱᱟᱦᱟᱜ ᱯᱩᱭᱥᱟᱹ ᱫᱚᱞᱮ ᱤᱫᱤ ᱜᱮᱭᱟ᱾ ᱥᱩᱱᱩᱢ ᱞᱚ ᱟᱛᱮᱫ ᱞᱮ ᱪᱟᱞᱟᱜ ᱫᱚ᱾ ᱦᱮᱸ? ᱥᱩᱱᱩᱢ ᱞᱚ ᱟᱛᱮᱫ ᱞᱮ ᱪᱟᱞᱟᱜ ᱫᱚ᱾ ᱦᱳᱭ᱾ ᱯᱮᱴᱨᱳᱞ ᱠᱷᱚᱨᱪᱟ ᱢᱟ ᱚᱰᱚᱠ ᱦᱩᱭᱩᱜ ᱜᱮᱭᱟ᱾ ᱚᱱᱟ ᱜᱩᱢ ᱯᱷᱩᱨᱪᱟᱹ ᱧᱚᱜᱮᱜᱼᱟ ᱞᱮ ᱛᱟᱵᱚ᱾ ᱱᱚᱜᱼᱚᱭ ᱱᱚᱝᱠᱟ ᱡᱷᱚᱢᱯᱟ ᱡᱷᱚᱢᱯᱟ ᱡᱚᱜᱼᱟ᱾ ᱱᱚᱜᱼᱚᱭ ᱢᱤᱫᱴᱟᱜ ᱡᱷᱚᱢᱯᱟ ᱨᱮ ᱱᱮᱜᱼᱮ ᱱᱤᱝᱠᱟᱹ ᱛᱟᱦᱮᱱᱟ᱾ ᱵᱟᱯᱟ᱾ ᱥᱤᱛᱩᱝ ᱨᱮᱫᱚ ᱵᱟᱝ᱾ ᱞᱮ ᱜᱚᱫ ᱵᱟᱲᱟ ᱠᱮᱜᱼᱟ ᱛᱟᱵᱚ ᱱᱚᱜᱼᱚᱭ᱾ 4ᱴᱟ ᱴᱟᱭᱤᱢ ᱦᱩᱭ ᱟᱠᱟᱱᱟ ᱱᱟᱦᱟᱜ ᱱᱤᱛᱚᱜ ᱫᱚ᱾ 4ᱴᱟ ᱴᱟᱭᱤᱢ᱾ ᱵᱟᱝᱟ, 4ᱴᱟ ᱫᱚ ᱦᱩᱭᱩᱜ ᱠᱟᱱᱟ, ᱛᱤᱱᱟᱹᱜ? ᱱᱚᱜᱼᱚᱭ ᱛᱚᱨᱟ, ᱯᱩᱱ ᱵᱚᱨᱟ᱾ ᱡᱚᱛᱚ ᱞᱮ ᱦᱮᱡ ᱟᱠᱟᱱᱟ ᱚᱲᱟᱜ ᱡᱟᱠ᱾ ᱮᱠ, ᱫᱩᱭ, ᱛᱤᱱ, ᱪᱟᱨ ᱵᱚᱨᱟ᱾ ᱜᱩᱡᱩᱜ ᱠᱟᱱᱟᱢ ᱵᱟᱝᱠᱷᱟᱱ ᱫᱚ᱾ ᱫᱚᱥᱛᱟ ᱫᱚ ᱵᱟᱞᱮ ᱪᱟᱥ ᱟᱠᱟᱫ ᱫᱚ᱾ ᱵᱮᱸᱜᱟᱲ ᱞᱮ ᱪᱟᱥ ᱟᱠᱟᱫ᱾ ᱱᱚᱝᱠᱟ ᱠᱟᱜ ᱠᱷᱟᱱ ᱪᱤᱠᱟᱹᱜᱼᱟ? ᱦᱮᱢᱟᱞ ᱜᱮ ᱛᱟᱦᱮᱱᱟ᱾ ᱞᱟᱹᱰᱩ ᱦᱟᱴ ᱠᱷᱚᱱᱤᱧ ᱟᱹᱜᱩ ᱟᱠᱟᱫ ᱢᱮᱭᱟ ᱱᱚᱜᱼᱚᱭ᱾ ᱪᱤᱠᱟᱹ ᱩᱛᱟᱹᱨ ᱟᱠᱟᱱᱟᱭ ᱩᱱᱤ ᱫᱚ? ᱮ ᱜᱚ, ᱟᱸᱡᱚᱢ ᱢᱮᱥᱮ᱾ ᱤᱧ ᱫᱚ ᱱᱚᱣᱟ ᱠᱚᱫᱚ ᱵᱟᱹᱧ ᱡᱚᱢᱟ᱾ ᱪᱮᱫ ᱟᱫᱚᱢ ᱡᱚᱢᱟ? ᱨᱚᱥᱜᱩᱞᱞᱟ? ᱪᱮ ᱜᱳᱞ ᱜᱩᱞᱞᱟᱹ? ᱯᱚᱠᱚᱲᱤᱧ ᱢᱮᱛᱟᱢ ᱢᱮ, ᱯᱚᱠᱚᱲᱤ ᱵᱟᱢ ᱟᱹᱜᱩ ᱟᱹᱫᱤᱧᱟ᱾ ᱯᱚᱠᱚᱲᱤ᱾ ᱜᱷᱟᱹᱲᱤᱡ ᱫᱚᱠᱚ ᱪᱟᱵᱟ ᱠᱮᱫ ᱫᱚ, ᱡᱟᱹᱯᱩᱫ ᱡᱟᱹᱯᱩᱫ ᱡᱚᱦᱚᱜ ᱫᱚ ᱫᱚᱠᱟᱱ ᱠᱚ ᱞᱟᱜᱮ ᱠᱚ ᱩᱴᱷᱟᱹᱣ ᱮᱱᱟ᱾ ᱡᱚᱢ ᱠᱚᱫᱚ ᱵᱟᱹᱧ ᱡᱩᱛ᱾ ᱟᱞᱚᱢ ᱨᱟᱜᱟ ᱜᱳ᱾ ᱩᱱᱟᱹᱜ ᱜᱟᱱ ᱵᱮᱸᱜᱟᱲᱤᱧ ᱜᱚᱫᱟᱜ ᱢᱮ ᱛᱟᱦᱮᱸᱫ, ᱜᱩᱞᱜᱩᱞᱟᱹᱭ ᱟᱹᱜᱩ ᱟᱠᱟᱫᱤᱧᱟ᱾ ᱮ ᱜᱳ, ᱜᱩᱞᱜᱩᱞᱟᱹ ᱫᱚ ᱵᱟᱝ ᱠᱟᱱᱟ, ᱠᱚᱭᱚᱜ ᱢᱮᱥᱮ ᱱᱚᱛᱮ᱾ ᱱᱚᱜᱼᱚᱭ ᱰᱟᱹᱲᱤᱢ᱾ ᱱᱚᱣᱟ ᱜᱤᱧ ᱡᱚᱢ ᱜᱮᱭᱟ᱾ ᱤᱭᱟᱹ ᱠᱟᱫᱟᱞᱤᱧ, ᱪᱚᱝᱜᱮ ᱮᱥᱮᱫᱟ᱾ ᱧᱮᱞ ᱢᱮᱥᱮ, 200 ᱴᱟᱠᱟ ᱠᱤᱞᱳ᱾ ᱢᱤᱫᱴᱟᱝ ᱜᱮᱢ ᱟᱹᱜᱩ ᱠᱮᱫᱮ? ᱟᱫᱚ 200 ᱴᱟᱠᱟ ᱠᱤᱞᱳ ᱫᱚ ᱛᱤᱱᱟᱹᱜ ᱤᱧ ᱟᱹᱜᱩᱣᱟᱢᱟ? ᱱᱚᱣᱟ ᱫᱚ ᱛᱤᱱᱟᱹᱜ ᱴᱟᱠᱟ ᱨᱮᱱᱟᱜ? 50 ᱴᱟᱠᱟ᱾ 50 ᱴᱟᱠᱟ, 250 ᱦᱩᱭᱩᱜᱼᱟ ᱱᱩᱭ᱾ ᱱᱚᱜᱼᱚᱭ ᱛᱟᱵᱚᱱ ᱢᱤᱫᱴᱟᱝ ᱟᱹᱜᱩ ᱟᱠᱟᱫ᱾ ᱩᱱᱟᱹᱜ ᱨᱮᱴ ᱠᱟᱱᱟ, ᱟᱨ ᱪᱤᱠᱟᱹᱭᱟ? ᱨᱟᱹᱜᱤ ᱟᱠᱟᱱ ᱜᱤᱭᱟᱹᱧ᱾ ᱵᱟᱝ᱾ ᱜᱟᱯᱟ ᱱᱟᱜ ᱞᱟᱝ ᱪᱟᱞᱟᱜ ᱫᱚ ᱨᱟᱭᱨᱚᱝᱯᱩᱨ᱾ ᱚᱸᱰᱮᱱᱟᱜ ᱠᱤᱨᱤᱧᱟᱢᱟ ᱨᱚᱥᱜᱩᱞᱞᱟᱹ, ᱯᱩᱠᱲᱤ᱾ ᱦᱳᱭ᱾ ᱪᱟᱵᱟ ᱠᱮᱜᱼᱟᱢ? ᱪᱟᱵᱟ᱾ ᱛᱤᱱᱟᱹᱜ ᱴᱟᱠᱟ ᱠᱤᱞᱳ? 30 ᱴᱟᱠᱟ ᱛᱮᱦᱮᱧ ᱫᱚ᱾ ᱛᱤᱱᱟᱹᱜ ᱮᱢ ᱯᱩᱭᱥᱟᱹ ᱠᱮᱜᱼᱟ? ᱚᱱᱠᱟ ᱫᱚ ᱢᱤᱫ ᱵᱚᱨᱟ ᱜᱟᱱᱤᱧ ᱪᱟᱵᱟ ᱞᱮᱫᱟ᱾ 400 ᱴᱟᱠᱟ ᱜᱟᱱ᱾ 400? ᱜᱟᱯᱟ ᱱᱟᱜ ᱞᱟᱝ ᱤᱫᱤ ᱫᱚ ᱥᱳᱢᱵᱟᱨ ᱦᱟᱴ᱾ ᱟᱨ ᱵᱟᱹᱵᱩ ᱫᱚ ᱛᱟᱵᱚᱱ ᱡᱟᱹᱯᱤᱫ ᱠᱮᱜᱼᱟᱭ ᱱᱟᱦᱟᱜ, ᱟᱨ ᱱᱤᱛᱚᱝ ᱦᱟᱴ ᱠᱷᱚᱱ ᱦᱮᱡ ᱮᱱᱟᱠᱤᱱ᱾ ᱟᱨ ᱫᱟᱠᱟ ᱠᱚᱫᱚ ᱱᱟᱦᱟᱜ ᱟᱹᱣᱨᱤ ᱞᱮ ᱡᱚᱢᱟ᱾ ᱟᱨ ᱡᱚᱢᱟᱞᱮ ᱱᱟᱦᱟᱜ ᱛᱮᱦᱮᱧ ᱫᱚ ᱦᱚᱲᱮᱫ ᱫᱟᱹᱞ ᱛᱟᱵᱚᱱ ᱞᱮ ᱩᱛᱩ ᱠᱟᱜᱼᱟ, ᱟᱨ ᱤᱪᱟᱹᱜ ᱦᱟᱹᱠᱩ ᱟᱨ ᱡᱤᱞ ᱱᱟᱦᱟᱜ ᱞᱮ ᱞᱤᱧ ᱟᱹᱜᱩ ᱛᱚᱨᱟ ᱞᱮᱫ ᱠᱚᱣᱟ᱾ ᱟᱨ ᱡᱤᱞ ᱞᱟᱫ ᱱᱟᱦᱟᱜ ᱛᱮᱦᱮᱧ ᱫᱚ ᱡᱚᱢ ᱦᱩᱭᱩᱜᱼᱟ᱾ ᱡᱤᱞ ᱟᱹᱜᱩ ᱛᱚᱨᱟ ᱞᱮᱫᱼᱟᱭ ᱛᱮᱦᱮᱧ᱾ ᱟᱫᱚ ᱚᱱᱟᱜᱮ ᱞᱟᱫ ᱟᱠᱟᱫ ᱞᱮ, ᱚᱱᱟᱜᱮ ᱱᱟᱦᱟᱜ ᱛᱮᱦᱮᱧ ᱫᱚ, ᱛᱮᱦᱮᱧᱟᱜ ᱟᱭᱴᱮᱢ ᱫᱚ ᱱᱟᱦᱟᱜ ᱚᱱᱟ ᱠᱚᱜᱮ᱾ ᱟᱨ ᱱᱟᱥᱮ ᱱᱟᱥᱮ ᱫᱟᱜ ᱠᱮᱜᱼᱟᱭ ᱛᱟᱵᱚ, ᱟᱨ ᱨᱮᱭᱟᱲ ᱫᱷᱟᱨᱟ ᱵᱩᱡᱷᱟᱹᱜ ᱠᱟᱱᱟ᱾ ᱟᱨ ᱱᱚᱛᱮ ᱫᱚ ᱛᱟᱵᱚ ᱥᱤᱠᱬᱤᱡ ᱠᱚ ᱱᱟᱦᱟᱜ ᱵᱟᱹᱱᱩᱜ ᱠᱚᱣᱟ᱾ ᱴᱟᱺᱰᱤ ᱫᱤᱥᱚᱢ ᱥᱮᱫ ᱫᱚ ᱠᱷᱩᱵ ᱥᱤᱠᱬᱤᱡ᱾ ᱦᱚᱞᱟ ᱞᱮ ᱪᱟᱞᱟᱣ ᱞᱮᱱᱟ ᱵᱟᱹᱵᱩ ᱟᱡ ᱢᱟᱢᱟ, ᱟᱹᱰᱤ ᱡᱳᱨ ᱥᱤᱠᱬᱤᱡ ᱠᱚ ᱜᱮᱨ ᱟᱠᱟᱫ ᱞᱮ᱾ ᱥᱮᱫᱟᱭ ᱫᱚ ᱵᱟᱠᱚ ᱜᱮᱨ ᱵᱟᱲᱟᱭᱤᱧ ᱛᱟᱦᱮᱸᱫ ᱯᱟᱞᱮᱱ, ᱱᱮᱛᱟᱨ ᱫᱚ ᱱᱟᱦᱟᱜ᱾ ᱥᱮᱫᱟᱭ ᱫᱚᱠᱚ ᱪᱤᱱᱦᱟᱹᱣ ᱞᱮᱫᱟ, ᱱᱮᱛᱟᱨ ᱫᱚ ᱱᱚᱰᱮ ᱛᱟᱦᱮᱸ ᱫᱚ ᱮᱴᱟᱜ ᱠᱚ ᱧᱮᱞ ᱠᱮᱫᱮᱭᱟ ᱯᱟᱞᱮ᱾ ᱦᱤᱲᱤᱧ ᱠᱤᱫᱤᱧᱟ ᱠᱚ᱾ ᱦᱤᱲᱤᱧ ᱠᱮᱫᱮᱭᱟ ᱠᱚ, ᱚᱱᱟᱛᱮ ᱠᱚ ᱢᱮᱱᱟ, ᱦᱳᱭ᱾ ᱥᱩᱭ ᱪᱮᱫ ᱴᱷᱤᱠ᱾ ᱵᱷᱮᱬᱮ, ᱵᱷᱮᱬᱮ, ᱵᱷᱮᱬᱮ᱾ ᱵᱷᱮᱬᱮ᱾ ᱟᱨ ᱵᱟᱭ ᱞᱚᱝ ᱥᱟᱱᱟᱭᱮᱫ ᱞᱤᱧᱟ ᱮᱠᱪᱩᱭᱮᱞᱤ ᱵᱷᱤᱰᱤᱭᱳ ᱠᱚ, ᱦᱮᱸ᱾ ᱟᱨ ᱪᱮᱫ ᱞᱮᱠᱟ ᱨᱮ ᱪᱚᱝ ᱵᱷᱟᱜᱟᱣ ᱜᱮ ᱵᱟᱭ ᱥᱟᱱᱟ ᱠᱟᱱᱟ, ᱢᱟᱱᱮ ᱞᱚᱝᱚᱜ ᱠᱟᱱ ᱜᱮᱭᱟ, ᱞᱚᱝ ᱴᱟᱭᱤᱯᱚᱜ ᱠᱟᱱ ᱜᱮᱭᱟ ᱵᱷᱤᱰᱤᱭᱳ ᱠᱚ᱾ ᱥᱚᱨᱴ ᱫᱷᱟᱨᱟ, ᱥᱚᱨᱴ ᱴᱟᱭᱤᱯ, ᱢᱟᱱᱮ ᱚᱱᱟ ᱪᱮᱫ ᱞᱮᱠᱟ ᱨᱮ ᱞᱚᱝᱚᱜ ᱠᱟᱱᱟ ᱛᱟᱦᱞᱮ? 12-13 ᱢᱤᱱᱤᱴ᱾ ᱢᱤᱫ ᱛᱟᱹᱞᱤ ᱠᱤ ᱱᱟᱥᱮᱱᱟᱜ? ᱪᱤᱠᱟᱹᱭᱮᱫᱼᱟᱹᱧ? ᱠᱟᱹᱡ ᱢᱟᱱᱮ ᱵᱩᱡᱷᱟᱹᱣ ᱠᱟᱛᱮ ᱞᱟᱹᱭ ᱟᱵᱚᱱ ᱠᱟᱱᱟ ᱪᱮᱫ ᱪᱮᱫ ᱠᱚ ᱪᱤᱠᱟᱹᱜ ᱠᱟᱱᱟ, ᱦᱮᱸ ᱪᱮ? ᱦᱚᱸ, ᱯᱟᱞᱮ᱾ ᱚᱱᱟᱛᱮ ᱯᱟᱞᱮ ᱡᱷᱟᱹᱞᱚᱜ ᱠᱟᱱᱟ᱾ ᱯᱟᱞᱮ᱾ 12 ᱚᱱᱟ 13, ᱵᱟᱠᱷᱟᱱ ᱵᱟᱠᱚ ᱵᱩᱡᱷᱟᱹᱣ ᱫᱟᱲᱮᱭᱟᱜᱼᱟ ᱚᱱᱟ ᱦᱚᱸ᱾ 12-13 ᱢᱤᱱᱤᱴ ᱨᱮ ᱪᱟᱵᱟ ᱥᱟᱱᱟᱧ ᱠᱟᱱᱟ, ᱛᱚ ᱵᱟᱹᱧ ᱪᱟᱵᱟ ᱫᱟᱲᱮᱭᱟᱜ ᱠᱟᱱᱟ᱾ ᱪᱮᱫ ᱞᱮᱠᱟ ᱨᱮ ᱪᱚ᱾ 17-18 ᱠᱟᱜ ᱠᱟᱱᱟᱭ ᱛᱟᱞᱮ᱾ ᱴᱨᱟᱭᱮᱫ ᱜᱤᱭᱟᱹᱧ ᱴᱨᱟᱭ ᱫᱚ, ᱟᱫᱚ ᱪᱮᱥᱴᱟᱭᱟᱹᱧ ᱱᱟᱦᱟᱜ 12-13 ᱢᱤᱱᱤᱴ ᱨᱮ ᱪᱟᱵᱟᱜᱼᱟ ᱵᱞᱚᱜ᱾ ᱛᱟᱵᱚᱱ ᱡᱷᱟᱹᱞᱚᱜ ᱠᱟᱱ ᱨᱮᱦᱚᱸ᱾ ᱵᱞᱚᱜ ᱠᱚᱢᱯᱞᱤᱴ ᱴᱟᱭᱤᱢ ᱱᱟᱦᱟᱜ 12-13 ᱢᱤᱱᱤᱴ ᱨᱮ ᱪᱮᱥᱴᱟᱭᱟᱹᱧ ᱛᱟᱵᱚ, ᱦᱮᱸ᱾ ᱟᱨ ᱟᱞᱚᱯᱮ ᱟᱹᱲᱤᱥ ᱦᱟᱛᱟᱲᱚᱜᱼᱟ, ᱦᱮᱸ ᱪᱮ? ᱱᱟᱣᱟ ᱪᱟᱹᱥᱤ ᱠᱟᱱ ᱫᱚ ᱱᱟᱦᱟᱜ ᱵᱚ, ᱵᱟᱹᱭ ᱵᱟᱹᱭ ᱛᱮ ᱱᱟᱦᱟᱜ ᱪᱟᱥ ᱠᱚᱵᱚ ᱜᱟᱱ ᱞᱮᱠᱷᱟᱱ ᱱᱟᱦᱟᱜ ᱵᱮᱥ ᱜᱮ ᱱᱟᱦᱟᱜ ᱵᱚ ᱪᱤᱠᱟᱹᱭᱟ? ᱠᱚᱨᱟᱣᱟ, ᱪᱟᱥᱟ᱾ ᱵᱮᱥ ᱜᱮ ᱱᱟᱦᱟᱜ ᱵᱚ ᱪᱤᱠᱟᱹᱭᱟ ᱦᱟᱯᱮᱱ᱾ ᱱᱚᱜᱼᱚᱭ ᱱᱚᱝᱠᱟ ᱠᱷᱟᱹᱛᱤᱨ ᱛᱮ ᱤᱧ ᱡᱷᱟᱹᱞᱟ, ᱵᱟᱭ ᱩᱭᱦᱟᱹᱨ ᱫᱟᱲᱮᱭᱟᱜᱼᱟ᱾ ᱦᱳᱭ, ᱚᱱᱟ ᱠᱷᱟᱹᱛᱤᱨ ᱱᱟᱦᱟᱜ ᱡᱷᱟᱹᱞᱚᱜ ᱠᱟᱱᱟ᱾ ᱟᱫᱚ ᱱᱟᱦᱟᱜ ᱚᱱᱮ ᱚᱱᱠᱟᱭ ᱞᱟᱹᱭᱟᱫ ᱵᱚᱱᱟ᱾ ᱟᱨ ᱱᱟᱦᱟᱜ ᱵᱮᱸᱜᱟᱲ ᱠᱚᱢᱟ ᱛᱮᱦᱮᱧ ᱢᱟ ᱱᱟᱦᱟᱜ ᱯᱩᱱ ᱵᱚᱨᱟ ᱞᱮ ᱜᱚᱫ ᱟᱠᱟᱜᱼᱟ᱾ ᱟᱨ ᱢᱤᱫ ᱵᱚᱨᱟ ᱜᱮ ᱱᱟᱦᱟᱜ, ᱢᱤᱫ ᱵᱚᱨᱟ ᱦᱚᱸ ᱵᱟᱭ ᱪᱟᱵᱟ ᱩᱛᱟᱹᱨ ᱞᱮᱱᱟ ᱱᱟᱦᱟᱜ ᱛᱟᱵᱚ, ᱟᱫᱷᱟ ᱜᱮ ᱪᱟᱵᱟ ᱟᱠᱟᱱᱟ᱾ ᱛᱚ ᱞᱟᱥᱴ ᱴᱟᱭᱤᱢ ᱨᱮᱞᱤᱧ ᱤᱫᱤ ᱟᱠᱟᱫ ᱫᱚ, ᱦᱳᱭ᱾ ᱦᱳᱭ, ᱟᱨ ᱜᱟᱯᱟ ᱱᱟᱦᱟᱜ ᱥᱚᱨᱜᱚᱰᱟ ᱦᱟᱴ ᱢᱮᱱᱟᱜᱼᱟ, ᱚᱸᱰᱮ ᱟᱹᱠᱷᱨᱤᱧ ᱦᱩᱭᱩᱜᱼᱟ᱾ ᱟᱨ ᱜᱟᱯᱟ ᱫᱚ ᱱᱟᱦᱟᱜ ᱚᱱᱠᱟ ᱛᱮᱞᱤᱧ ᱤᱫᱤᱭᱟ᱾ ᱦᱳᱭ᱾ ᱟᱨ ᱱᱟᱦᱟᱜ ᱛᱟᱵᱚ ᱛᱮᱦᱮᱧ ᱫᱚ ᱱᱟᱦᱟᱜ ᱯᱷᱳᱱ ᱠᱚ ᱱᱟᱦᱟᱜ ᱵᱟᱭ ᱥᱟᱵ ᱯᱟᱲᱟᱣ ᱞᱤᱧ ᱠᱟᱱᱟ᱾ ᱱᱚᱜᱼᱚᱭ ᱟᱢᱟᱜ ᱛᱤ ᱫᱮᱠᱷᱟᱣ ᱧᱚᱜ ᱢᱮ ᱜᱚ᱾ ᱦᱳᱭ, ᱚᱠᱚᱭ ᱦᱚᱸ ᱱᱟᱦᱟᱜ ᱵᱟᱹᱞᱤᱧ ᱥᱟᱵ ᱟᱠᱟᱫᱼᱟ ᱛᱟᱵᱚ᱾ ᱮᱱᱟᱝ ᱯᱮ ᱧᱮᱞ ᱞᱮᱫ ᱜᱮᱭᱟ ᱱᱟᱦᱟᱜ, ᱨᱟᱭᱨᱚᱝᱯᱩᱨ ᱨᱮ ᱥᱴᱟᱱᱰ ᱞᱤᱧ ᱠᱤᱨᱤᱧ ᱠᱮᱜᱼᱟ᱾ ᱟᱨ ᱚᱱᱟ ᱥᱴᱟᱱᱰ ᱵᱟᱝ ᱠᱤᱨᱤᱧ ᱡᱚᱠᱷᱟᱜ ᱫᱚ ᱟᱹᱰᱤ ᱡᱳᱨ ᱦᱚᱭᱨᱟᱱ ᱦᱩᱭᱩᱜ ᱠᱟᱱ ᱛᱟᱦᱮᱸᱫ᱾ ᱱᱚᱜᱼᱚᱭ ᱱᱚᱝᱠᱟ ᱠᱟᱜ ᱢᱮ, ᱛᱤ ᱠᱚ ᱦᱟᱹᱥᱩ ᱠᱟᱱ ᱛᱟᱦᱮᱸᱫ᱾ ᱛᱚ ᱛᱮᱦᱮᱧ ᱫᱚ ᱯᱷᱟᱭᱱᱟᱞᱤ ᱠᱤᱨᱤᱧ ᱠᱮᱜᱼᱟ ᱞᱤᱧ ᱥᱴᱟᱱᱰ᱾ ᱟᱨ ᱛᱮᱦᱮᱧ ᱠᱷᱚᱱ ᱫᱚ ᱱᱟᱦᱟᱜ ᱠᱟᱹᱡ ᱛᱤ ᱠᱟᱹᱡ ᱨᱤᱞᱟᱠᱥ ᱮᱱᱟ᱾ ᱨᱤᱞᱟᱠᱥ ᱧᱚᱜ ᱮᱱᱟᱭ᱾ ᱟᱨ ᱱᱚᱰᱮ ᱚᱛᱟ ᱦᱚᱸ ᱵᱟᱭ ᱦᱩᱭᱩᱜ ᱠᱟᱱᱟ ᱱᱚᱰᱮ ᱛᱟᱵᱚᱱ᱾ ᱦᱳᱭ᱾ ᱱᱚᱜᱼᱚᱭ ᱱᱚᱣᱟᱭ ᱮᱢ ᱟᱠᱟᱫᱼᱟ᱾ ᱨᱤᱢᱳᱴ ᱢᱮᱱᱟᱜᱼᱟ, ᱚᱱᱟ ᱱᱚᱰᱮ ᱛᱮᱜᱮ᱾ ᱚᱛᱟ ᱠᱮᱫ ᱠᱷᱟᱱ ᱚᱸᱰᱮ ᱟᱡ ᱛᱮᱜᱮ ᱚᱛᱟᱜ ᱠᱟᱱᱟ᱾ ᱦᱳᱭ᱾ ᱪᱟᱹᱞᱩᱭᱮᱱᱟ᱾ ᱦᱳᱭ᱾ ᱟᱨ ᱚᱱᱟᱛᱮ ᱱᱚᱣᱟ ᱞᱤᱧ ᱠᱩᱥᱤᱭᱟᱜ ᱛᱮᱞᱤᱧ ᱱᱚᱣᱟ ᱞᱤᱧ ᱟᱹᱜᱩ ᱟᱠᱟᱫ ᱛᱟᱵᱚᱱᱟ᱾ ᱦᱳᱭ᱾ ᱟᱨ ᱛᱮᱦᱮᱧᱟᱜ ᱵᱞᱚᱜ ᱫᱚ ᱱᱟᱦᱟᱜ ᱟᱵᱚᱣᱟᱜ ᱢᱟ ᱱᱟᱦᱟᱜ ᱵᱟᱭ ᱪᱟᱵᱟᱜᱼᱟ ᱜᱟᱞᱚᱪ ᱠᱚᱫᱚ᱾ ᱦᱳᱭ ᱥᱮ? ᱥᱟᱺᱜᱤᱧ ᱧᱚᱜ ᱜᱮ ᱱᱟᱦᱟᱜ, ᱟᱨᱦᱚᱸ ᱱᱟᱦᱟᱜ ᱯᱮ ᱠᱚᱢᱮᱱᱴᱟ, ᱟᱹᱰᱤ ᱞᱚᱝ ᱰᱨᱟᱢᱟᱜ ᱠᱟᱱᱟ ᱢᱮᱱᱛᱮ᱾ ᱛᱚ ᱜᱟᱯᱟ ᱦᱟᱸᱜ ᱵᱞᱚᱜ ᱫᱚ ᱱᱟᱦᱟᱜ, ᱜᱟᱯᱟ ᱜᱮ ᱛᱮᱦᱮᱧᱟᱜ ᱵᱞᱚᱜ ᱫᱚ ᱱᱟᱦᱟᱜ ᱱᱚᱸᱰᱮ ᱜᱮ ᱢᱩᱪᱟᱹᱫᱟᱵᱚ, ᱦᱮᱸ ᱪᱮ? ᱧᱟᱯᱟᱢ ᱟᱵᱚ ᱱᱟᱦᱟᱜ ᱜᱟᱯᱟ ᱵᱞᱚᱜ ᱨᱮ᱾ ᱟᱨ ᱚᱠᱚᱭ ᱠᱚ ᱱᱟᱦᱟᱜ ᱵᱷᱤᱰᱤᱭᱳ ᱠᱚ ᱧᱮᱞᱮᱫᱼᱟ ᱯᱮ ᱛᱟᱵᱚᱱ, ᱠᱩᱥᱤᱭᱟᱜ ᱠᱟᱱ ᱱᱟᱦᱟᱜ ᱯᱮ, ᱞᱟᱭᱤᱠ ᱠᱟᱜ ᱯᱮ᱾ ᱟᱨ ᱡᱟᱦᱟᱸᱭ ᱥᱟᱵᱥᱠᱨᱟᱭᱵᱟᱨ ᱠᱚᱜᱮ ᱛᱟᱵᱚᱱ, ᱢᱟᱲᱟᱝ ᱨᱮᱞᱤᱧ ᱢᱮᱱ ᱟᱠᱟᱫᱼᱟ ᱱᱟᱜ, ᱡᱟᱦᱟᱸᱭ ᱠᱚ ᱡᱩᱫᱤ ᱵᱮᱸᱜᱟᱲ ᱠᱚ ᱤᱫᱤ ᱥᱟᱱᱟᱭᱮᱫ ᱵᱚᱱᱟ, ᱮᱱᱠᱷᱟᱱ ᱫᱚ ᱚᱲᱟᱜ ᱛᱮ ᱦᱤᱡᱩᱜ ᱢᱟ ᱟᱨ ᱤᱫᱤ ᱢᱮ᱾ ᱦᱳᱭ, ᱟᱨ ᱪᱤᱠᱟᱹᱛᱮ ᱦᱟᱴ ᱨᱮᱞᱤᱧ ᱤᱫᱤ ᱠᱟᱜᱼᱟ, ᱚᱸᱰᱮ ᱠᱷᱚᱱᱟᱜ ᱵᱟᱹᱞᱤᱧ ᱮᱢ ᱫᱟᱲᱮᱭᱟᱯᱮᱭᱟ᱾ ᱦᱳᱭ, ᱦᱟᱴ ᱠᱷᱚᱱ ᱫᱚ ᱱᱟᱦᱟᱜ ᱵᱟᱹᱞᱤᱧ ᱮᱢᱚᱜᱼᱟ ᱛᱟᱵᱚ, ᱚᱲᱟᱜ ᱯᱮ ᱦᱤᱡᱩᱜ ᱠᱷᱟᱱ ᱫᱚ ᱱᱟᱦᱟᱜ ᱞᱤᱧ ᱮᱢᱚᱜᱼᱟ᱾ ᱟᱨ ᱦᱟᱴ ᱠᱷᱚᱱᱟᱜ ᱫᱚ ᱱᱟᱦᱟᱜ ᱥᱟᱵᱥᱠᱨᱟᱭᱵᱟᱨ ᱠᱚ ᱱᱟᱦᱟᱜ ᱯᱮ ᱧᱟᱯᱟᱢ ᱞᱮᱱᱠᱷᱟᱱ ᱮᱱ ᱨᱮᱦᱚᱸ ᱱᱟᱦᱟᱜ ᱵᱟᱹᱞᱤᱧ ᱮᱢ ᱫᱟᱲᱮᱭᱟᱜᱼᱟ, ᱟᱞᱚᱯᱮ ᱟᱹᱲᱤᱥᱚᱜᱼᱟ, ᱦᱮᱸ ᱪᱮ? ᱟᱨ ᱚᱲᱟᱜ ᱯᱮ ᱦᱤᱡᱩᱜ ᱠᱷᱟᱱ ᱫᱚ ᱞᱤᱧ ᱮᱢᱚᱜᱼᱟ᱾ ᱦᱳᱭ, ᱚᱲᱟᱜ ᱠᱷᱚᱱ ᱫᱚ ᱱᱟᱦᱟᱜ ᱞᱤᱧ ᱮᱢᱚᱜ ᱠᱟᱱ ᱜᱮᱭᱟ᱾ ᱟᱨ ᱡᱟᱦᱟᱸ ᱨᱮᱵᱚ ᱧᱟᱯᱟᱢᱟ, ᱟᱞᱚᱯᱮ ᱞᱟᱡᱟᱜᱼᱟ, ᱚᱱᱟ ᱢᱟᱞᱤᱧ ᱢᱮᱱ ᱟᱠᱟᱫᱼᱟ, ᱟᱹᱞᱤᱧ ᱦᱚᱸ ᱵᱟᱹᱞᱤᱧ ᱞᱟᱡᱟᱜᱼᱟ, ᱨᱚᱯᱚᱲᱟᱵᱚ᱾ ᱟᱨ ᱦᱳᱭ, ᱤᱱᱟᱹᱜ ᱜᱮᱵᱚ ᱨᱚᱯᱚᱲᱟ, ᱦᱮᱸ ᱪᱮ? ᱵᱟᱠᱷᱟᱱ ᱟᱨᱦᱚᱸ ᱡᱷᱟᱹᱞᱚᱜ ᱛᱟᱢᱟ᱾ ᱟᱨᱦᱚᱸ ᱡᱷᱟᱹᱞᱚᱜᱼᱟ᱾ ᱢᱟ ᱛᱚᱵᱮ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱵᱚ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱡᱚᱦᱟᱨ ᱜᱮ᱾